ᱵᱟᱯᱞᱟ ᱦᱚᱸ ᱵᱚᱱᱫ ᱦᱩᱭᱩᱜ ᱫᱚᱨᱠᱟᱨ, ᱚᱱᱟ ᱛᱮᱦᱚᱸ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱛᱚ ᱯᱩᱨᱟᱹ ᱥᱟᱱᱛᱟᱲ ᱯᱟᱨᱜᱟᱱᱟ ᱨᱮ ᱵᱚᱞ ᱮᱱᱮᱡ ᱟᱨ ᱡᱟᱛᱨᱟ ᱫᱚ ᱵᱚᱱᱫ᱾ ᱪᱮᱫᱟᱜ ᱥᱮ ᱚᱱᱟ ᱵᱚᱞ ᱮᱱᱮᱡ ᱟᱨ ᱡᱟᱛᱨᱟ ᱴᱟᱺᱰᱤ ᱨᱮᱜᱮ ᱦᱟᱺᱰᱤ ᱫᱚᱠᱚ ᱟᱹᱠᱷᱨᱤᱧᱮᱫ ᱠᱟᱱᱟ ᱟᱨ ᱦᱚᱲ ᱫᱚᱠᱚ ᱧᱩᱭᱮᱫ ᱠᱟᱱᱟ᱾ ᱚᱱᱟᱛᱮ ᱟᱵᱚᱣᱟᱜ ᱥᱟᱱᱛᱟᱲ ᱥᱚᱢᱟᱡᱽ ᱵᱟᱹᱲᱤᱡᱚᱜ ᱠᱟᱱ ᱛᱟᱵᱚᱱᱟ᱾ ᱛᱚ ᱵᱟᱨᱭᱟ ᱜᱮ ᱡᱟᱭᱜᱟ ᱢᱮᱱᱟᱜᱼᱟ ᱦᱟᱺᱰᱤ ᱟᱹᱠᱷᱨᱤᱧ ᱨᱮᱭᱟᱜ, ᱥᱮ ᱵᱚᱞᱮ ᱦᱟᱺᱰᱤ ᱟᱨᱦᱚᱸ ᱠᱚ ᱟᱹᱠᱷᱨᱤᱧ ᱮᱫᱟ ᱥᱮ ᱟᱨᱦᱚᱸ ᱠᱚ ᱧᱩᱭᱮᱫ ᱠᱟᱱ ᱜᱮᱭᱟ ᱦᱚᱲ᱾ ᱵᱟᱲᱟᱭ, ᱡᱚᱛᱚ ᱦᱚᱲ ᱠᱚ ᱵᱟᱰᱟᱭ ᱜᱮᱭᱟ ᱦᱟᱺᱰᱤ ᱠᱷᱟᱨᱟᱯ ᱜᱮᱭᱟ᱾ ᱟᱫᱚ ᱪᱮᱫ ᱵᱟᱨ ᱡᱟᱭᱜᱟ ᱨᱮᱜᱮ ᱦᱟᱺᱰᱤ ᱵᱚᱱᱫᱚ ᱞᱮᱠᱷᱟᱡ ᱠᱤ ᱵᱚᱱᱫᱚᱜᱼᱟ? ᱡᱟᱛᱨᱟ ᱟᱨ ᱵᱚᱞ ᱮᱱᱮᱡ ᱵᱚᱱᱫᱚ ᱞᱮᱠᱷᱟᱡ ᱜᱮ ᱦᱟᱺᱰᱤ ᱵᱚᱱᱫᱚᱜᱼᱟ? ᱟᱵᱚ ᱫᱚᱵᱚᱱ ᱧᱮᱞ ᱞᱮᱠᱷᱟᱡ ᱯᱩᱨᱟᱹ ᱡᱟᱢᱛᱟᱲᱟ ᱡᱮᱞᱟ ᱨᱮ ᱛᱤᱱᱟᱹᱜ ᱦᱮᱱᱟᱜᱼᱟ ᱦᱚᱲ ᱟᱹᱛᱩ ᱵᱟᱝ, ᱯᱨᱚᱛᱮᱠ ᱟᱹᱛᱩ ᱨᱮ ᱢᱮᱱᱟᱜᱼᱟ ᱵᱷᱟᱹᱴᱤ᱾ ᱚᱱᱟ ᱪᱮᱫ ᱠᱚ ᱟᱹᱠᱷᱨᱤᱧ ᱫᱟ? ᱛᱚᱣᱟ ᱥᱮ ᱛᱚ ᱟᱹᱠᱷᱨᱤᱧ ᱫᱚᱠᱚ ᱦᱟᱺᱰᱤ ᱜᱮ᱾ ᱚᱱᱟ ᱢᱟ ᱥᱮᱛᱟᱜ ᱠᱷᱚᱱ ᱪᱮᱫ ᱛᱟᱦᱮᱱ ᱠᱟᱱ, ᱡᱟᱦᱟᱸᱭ ᱦᱚᱲ ᱠᱟᱹᱢᱤ ᱦᱚᱸ ᱵᱟᱠᱚ ᱥᱮᱱ ᱫᱟᱲᱮᱭᱟᱜ ᱠᱟᱱ, ᱦᱟᱺᱰᱤ ᱵᱷᱟᱹᱴᱤ ᱨᱮᱢ ᱫᱩᱲᱩᱵ ᱟᱠᱟᱱ᱾ ᱟᱫᱚ ᱦᱟᱺᱰᱤ ᱵᱚᱱ ᱫᱳᱥ ᱠᱷᱟᱡ ᱡᱟᱛᱨᱟ ᱫᱚ ᱡᱟᱛᱨᱟ ᱜᱮ ᱠᱷᱟᱨᱟᱯᱟ ᱟᱨ ᱵᱚᱞ ᱮᱱᱮᱡ ᱜᱮ ᱠᱷᱟᱨᱟᱯᱟ᱾ ᱟᱨ ᱱᱟᱥᱮ ᱠᱚ ᱢᱮᱱᱫᱟ ᱡᱮ ᱵᱚᱞᱮ ᱡᱟᱛᱨᱟ ᱨᱮ ᱥᱮ ᱵᱚᱞ ᱴᱟᱺᱰᱤ ᱨᱮ, ᱡᱟᱛᱨᱟ ᱴᱟᱺᱰᱤ ᱨᱮᱫᱚ ᱵᱚᱞᱮ ᱢᱮᱱ ᱞᱮᱠᱷᱟᱱ ᱦᱟᱺᱰᱤ ᱠᱚ ᱧᱩᱭᱮᱫᱟ ᱟᱨ ᱵᱚᱞᱮ ᱜᱷᱚᱴᱱᱟ ᱜᱷᱚᱴᱟᱜ ᱠᱟᱱᱟ, ᱚᱠᱚᱭ ᱫᱚ ᱨᱮᱯ ᱦᱩᱭᱩᱜ ᱠᱟᱱᱟ ᱟᱨ ᱚᱠᱟ ᱫᱚ ᱠᱚ ᱴᱷᱚᱠᱚᱨᱚᱜ ᱠᱟᱱᱟ᱾ ᱚᱠᱟᱨᱮ ᱟᱸᱡᱚᱢ ᱟᱠᱟᱱᱟ ᱡᱮ ᱵᱚᱞᱮ ᱡᱟᱛᱨᱟ ᱴᱟᱺᱰᱤ ᱨᱮ ᱵᱚᱞᱮ ᱨᱮᱯ ᱥᱮ ᱢᱟᱨᱰᱟᱨ ᱦᱩᱭ ᱟᱠᱟᱱᱟ? ᱪᱮᱫᱟᱜ ᱵᱟᱦᱨᱮ ᱛᱮ ᱚᱱᱟ ᱠᱚᱢᱤᱴᱤ ᱠᱚ ᱫᱚᱦᱚ ᱠᱟᱫᱟ, ᱡᱟᱛᱨᱟ ᱠᱚ ᱫᱚᱦᱚ ᱠᱟᱫᱟ ᱜᱚᱴᱟ ᱧᱤᱫᱟᱹ ᱟᱸᱜᱟᱭ ᱞᱟᱹᱜᱤᱫ᱾ ᱟᱨ ᱫᱮᱠᱷᱤᱛᱮ ᱩᱱᱠᱩ ᱡᱟᱦᱟᱸᱭ ᱵᱟᱝ ᱵᱩᱡᱽ ᱦᱚᱲ ᱠᱚ ᱪᱟᱞᱟᱜ ᱠᱟᱱᱟ, ᱠᱷᱟᱢᱟᱠᱷᱟᱢᱟ ᱠᱚ ᱵᱟᱫᱱᱟᱢ ᱫᱟ, ᱡᱟᱛᱨᱟ ᱟᱨ ᱵᱚᱞ ᱮᱱᱮᱡ ᱵᱚᱞᱮ ᱠᱷᱟᱨᱟᱯᱟ᱾ ᱚᱱᱟ ᱠᱷᱚᱡ ᱢᱮᱱ ᱞᱮᱠᱷᱟᱡ ᱫᱚ ᱚᱱᱟ ᱠᱷᱚᱡ ᱢᱟ ᱟᱨᱚ ᱵᱟᱯᱞᱟ ᱦᱚᱸ ᱠᱷᱟᱨᱟᱯ ᱜᱮ, ᱛᱚ ᱵᱟᱯᱞᱟ ᱦᱚᱸᱵᱚᱱ ᱵᱚᱱᱫᱚᱭᱟ᱾ ᱵᱟᱯᱞᱟ ᱦᱚᱸ ᱩᱱᱠᱩ ᱠᱩᱲᱤ ᱜᱤᱫᱽᱨᱟᱹ ᱰᱤᱡᱮ ᱠᱚ ᱮᱱᱮᱡ ᱠᱟᱱᱟ ᱵᱩᱜᱤᱛᱮ, ᱜᱚᱴᱟ ᱧᱤᱫᱟᱹ ᱠᱚ ᱮᱱᱮᱡ ᱡᱚᱝ ᱠᱟᱱᱟ, ᱚᱱᱟ ᱫᱚ ᱟᱵᱚ ᱥᱚᱢᱟᱡᱽ ᱨᱮ ᱵᱟᱝ ᱵᱟᱹᱲᱤᱡᱚᱜ ᱠᱟᱱᱟ? ᱚᱱᱟ ᱢᱟ ᱛᱩᱢᱫᱟᱜ ᱴᱟᱢᱟᱠ ᱵᱟᱹᱜᱤ ᱠᱟᱛᱮ ᱰᱤᱡᱮ ᱨᱮᱠᱚ ᱠᱩᱪᱩᱲ ᱡᱚᱝ ᱠᱟᱱᱟ ᱜᱚᱴᱟ ᱧᱤᱫᱟᱹ᱾ ᱚᱱᱟ ᱦᱚᱸ ᱛᱮᱦᱮᱧ ᱫᱚ ᱵᱚᱱᱫ᱾ ᱵᱟᱯᱞᱟ ᱦᱚᱸ ᱵᱚᱱᱫ ᱦᱩᱭᱩᱜ ᱫᱚᱨᱠᱟᱨ, ᱚᱱᱟ ᱛᱮᱦᱚᱸ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱵᱟᱯᱞᱟ ᱦᱚᱸ ᱵᱚᱱᱫ ᱦᱩᱭᱩᱜ ᱫᱚᱨᱠᱟᱨ, ᱚᱱᱟ ᱛᱮᱦᱚᱸ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱡᱟᱛᱨᱟ ᱟᱨ ᱵᱚᱞ ᱮᱱᱮᱡ ᱠᱤ ᱵᱚᱱᱫᱚ ᱞᱮᱠᱷᱟᱡ ᱦᱟᱺᱰᱤ ᱪᱟᱵᱟᱜᱼᱟ? ᱵᱤᱦᱟᱨ ᱞᱮᱠᱟ ᱦᱟᱺᱰᱤ ᱵᱚᱱᱫᱚ ᱫᱚᱨᱠᱟᱨ, ᱛᱚᱵᱮ ᱟᱹᱱᱤᱡ ᱦᱟᱺᱰᱤ ᱵᱚᱱᱫᱚᱜᱼᱟ᱾ ᱟᱨ ᱱᱚᱣᱟ ᱡᱟᱛᱨᱟ ᱟᱨ ᱵᱚᱞ ᱮᱱᱮᱡ ᱵᱚᱱᱫᱚ ᱞᱮᱠᱷᱟᱱ ᱦᱟᱺᱰᱤ ᱫᱚ ᱵᱟᱠᱚ ᱵᱟᱹᱜᱤᱭᱟ᱾ ᱦᱟᱺᱰᱤ, ᱨᱟᱹᱱᱩ, ᱥᱚᱨᱠᱟᱨᱤ ᱫᱚᱠᱟᱱ ᱡᱚᱛᱚ, ᱚᱱᱟ ᱫᱚ, ᱚᱱᱟ ᱵᱚᱱᱫᱚᱭ ᱵᱟᱝ ᱛᱚ ᱟᱵᱚ ᱦᱚᱲ ᱧᱩ ᱠᱚ ᱵᱟᱹᱜᱤᱭᱟ, ᱥᱮ ᱠᱚ ᱧᱩ ᱨᱮᱦᱚᱸ ᱚᱱᱠᱟ ᱫᱚ ᱵᱟᱠᱚ ᱧᱩᱭᱟ᱾ ᱛᱚ ᱟᱢ ᱧᱟᱢᱟ ᱦᱟᱺᱰᱤᱢ ᱫᱚᱦᱚᱭᱟ ᱪᱮᱫ ᱫᱚᱦᱚᱭ ᱠᱟᱛᱮ? ᱟᱫᱚ ᱟᱵᱚ ᱱᱤᱛᱚᱜ ᱱᱚᱣᱟ ᱪᱤᱠᱟᱹ ᱫᱟᱲᱮᱭᱟᱜᱼᱟ ᱵᱚᱱ ᱫᱟᱲᱮ? ᱥᱚᱨᱠᱟᱨ ᱯᱚᱭᱥᱟ ᱦᱟᱛᱟᱣᱮᱫ ᱠᱟᱱ ᱱᱚᱣᱟ ᱨᱮᱭᱟᱜ, ᱴᱮᱠᱥ ᱦᱟᱛᱟᱣᱮᱫ ᱠᱟᱱ᱾ ᱟᱨ ᱦᱟᱺᱰᱤ ᱟᱹᱠᱷᱨᱤᱧ ᱯᱮ ᱯᱩᱨᱟᱹ ᱵᱟᱡᱟᱨ ᱨᱮ᱾ ᱚᱱᱟ ᱛᱚ ᱵᱚᱱ ᱢᱮᱱ ᱫᱟᱲᱮᱭᱟᱜ ᱠᱟᱱᱟ, ᱚᱱᱟ ᱫᱚᱵᱚᱱ ᱟᱹᱠᱷᱨᱤᱧ ᱦᱚᱪᱚᱣᱟᱜᱼᱟ᱾ ᱟᱵᱚ ᱦᱚᱲ ᱠᱚ ᱟᱹᱠᱷᱨᱤᱧ ᱫᱚ ᱠᱷᱟᱨᱟᱯ᱾ ᱪᱮᱫ ᱱᱚᱣᱟ ᱜᱮ ᱯᱚᱥᱤᱵᱚᱞ ᱠᱟᱱᱟ ᱡᱮ ᱵᱚᱞᱮ ᱦᱟᱺᱰᱤ ᱵᱚᱱᱫᱚᱜᱼᱟ ᱢᱮᱱᱛᱮ? ᱦᱟᱺᱰᱤ ᱵᱚᱱᱫᱚ ᱫᱚ ᱦᱩᱭᱩᱜ ᱠᱷᱟᱡ ᱫᱚ ᱦᱟᱸᱰᱮ ᱯᱩᱨᱟᱹ ᱥᱚᱨᱠᱟᱨ ᱴᱷᱮᱡ ᱠᱷᱚᱱ ᱯᱩᱨᱟᱹ ᱡᱚᱛᱚ ᱦᱟᱺᱰᱤ ᱵᱚᱱᱫᱚ ᱩᱛᱟᱹᱨ, ᱵᱷᱟᱹᱴᱤ ᱡᱟᱦᱟᱸ ᱵᱟᱡᱟᱨ ᱨᱮ ᱢᱮᱱᱟᱜ ᱫᱚᱠᱟᱱ ᱚᱱᱟ ᱦᱚᱸ, ᱛᱚᱵᱮ ᱟᱹᱱᱤᱡ ᱦᱟᱺᱰᱤ ᱫᱚ ᱵᱚᱱᱫᱚᱜᱼᱟ᱾ ᱱᱤᱭᱟᱹ ᱵᱟᱨᱭᱟ ᱪᱤᱡᱽ ᱵᱚᱱᱫᱚ ᱞᱮᱠᱷᱟᱡ ᱫᱚ ᱦᱟᱺᱰᱤ ᱫᱚ ᱵᱟᱝ ᱵᱚᱱᱫᱚᱜᱼᱟ᱾ ᱟᱨ ᱪᱮᱫ ᱥᱤᱧ ᱵᱚᱱ ᱡᱟᱛᱨᱟ ᱞᱮᱠᱷᱟᱡ ᱦᱟᱺᱰᱤ ᱵᱟᱠᱚ ᱟᱹᱠᱷᱨᱤᱧᱟ? ᱥᱮ ᱛᱚ ᱦᱟᱺᱰᱤ ᱠᱚ ᱟᱹᱠᱷᱨᱤᱧ ᱜᱮᱭᱟ᱾ ᱟᱵᱚ ᱡᱟᱛᱨᱟ ᱫᱚᱦᱚ ᱫᱚ ᱵᱟᱭ ᱵᱟᱹᱲᱤᱡᱚᱜᱼᱟ᱾ ᱦᱟᱺᱰᱤ ᱠᱚ ᱧᱩᱭᱫᱟ ᱟᱹᱰᱤ ᱰᱷᱮᱨ, ᱚᱱᱟ ᱛᱮᱵᱚᱱ ᱵᱟᱹᱲᱤᱡᱚᱜ ᱠᱟᱱᱟ᱾ ᱟᱫᱚ ᱡᱟᱛᱨᱟ ᱵᱚᱱ ᱫᱳᱥ ᱠᱟᱫᱟ᱾ ᱦᱮᱸ, ᱡᱩᱫᱤ ᱡᱟᱛᱨᱟ ᱟᱨ ᱵᱚᱞ ᱮᱱᱮᱡ ᱵᱚᱱᱫᱚ ᱠᱟᱛᱮ ᱡᱩᱫᱤ ᱟᱵᱚᱣᱟᱜ ᱥᱟᱱᱛᱟᱲ ᱥᱚᱢᱟᱡᱽ ᱥᱩᱫᱷᱟᱹᱨᱚᱜᱼᱟ, ᱥᱮ ᱦᱟᱺᱰᱤ ᱧᱩ ᱦᱚᱲ ᱠᱚ ᱵᱟᱹᱜᱤ ᱛᱟᱵᱚᱱᱟ, ᱛᱚᱵᱮ ᱵᱚᱱᱫᱚᱭᱟᱵᱚᱱ᱾ ᱟᱫᱚ ᱤᱧ ᱫᱚ ᱵᱟᱹᱧ ᱯᱟᱹᱛᱭᱟᱹᱜ ᱠᱟᱱᱟ ᱡᱮ ᱵᱚᱞᱮ ᱟᱵᱚ ᱡᱟᱛᱨᱟ ᱟᱨ ᱵᱚᱞ ᱮᱱᱮᱡ ᱵᱚᱱ ᱵᱚᱱᱫᱚ ᱞᱮᱠᱷᱟᱡ ᱵᱚᱞᱮ ᱦᱟᱺᱰᱤ ᱧᱩ ᱦᱚᱲ ᱠᱚ ᱵᱟᱹᱜᱤ ᱫᱚ᱾ ᱡᱟᱦᱟᱸᱭ ᱠᱚᱲᱟ ᱵᱟᱯᱞᱟᱜ ᱠᱟᱱᱟ, ᱚᱸᱰᱮ ᱯᱩᱨᱟᱹ ᱧᱤᱫᱟᱹ ᱰᱤᱡᱮ ᱠᱚ ᱪᱟᱹᱞᱩᱭᱮᱫᱟ, ᱟᱨ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱢᱤᱫ ᱥᱟᱶᱛᱮ ᱠᱚ ᱮᱱᱮᱡ ᱠᱟᱱ, ᱚᱸᱰᱮ ᱠᱷᱚᱡ ᱪᱷᱟᱹᱯᱨᱤ ᱫᱚᱠᱚ ᱵᱮᱱᱟᱜ ᱠᱟᱱᱟ᱾ ᱥᱟᱱᱛᱟᱲ ᱯᱟᱨᱜᱟᱱᱟ ᱨᱮᱱ ᱦᱚᱲ ᱡᱮ ᱵᱟᱯᱞᱟ ᱨᱮ ᱰᱤᱡᱮ ᱵᱟᱵᱚᱱ ᱟᱹᱜᱩᱭ ᱢᱟ, ᱛᱩᱢᱫᱟᱜ ᱴᱟᱢᱟᱠ ᱛᱮᱵᱚᱱ ᱮᱱᱮᱡ ᱥᱮᱨᱮᱧ ᱢᱟ, ᱟᱨ ᱦᱟᱺᱰᱤ ᱵᱚᱱ ᱵᱚᱱᱫ ᱢᱟ᱾ ᱥᱚᱨᱠᱟᱨ ᱵᱚᱱ ᱢᱮᱛᱟᱭᱟ ᱡᱮ ᱵᱚᱞᱮ ᱯᱩᱨᱟᱹ ᱡᱷᱟᱲᱠᱷᱚᱸᱰ ᱨᱮ ᱦᱟᱺᱰᱤ ᱟᱹᱠᱷᱨᱤᱧ ᱜᱮ ᱵᱚᱱᱫᱚ ᱩᱛᱟᱹᱨ, ᱦᱟᱺᱰᱤ ᱨᱟᱹᱱᱩ ᱡᱚᱛᱚ ᱵᱚᱱᱫᱚ ᱦᱩᱭᱩᱜ ᱫᱚᱨᱠᱟᱨ, ᱛᱚᱵᱮ ᱟᱹᱱᱤᱡ ᱦᱟᱺᱰᱤ ᱫᱚ ᱵᱚᱱᱫᱚᱜᱼᱟ᱾ ᱡᱟᱛᱨᱟ ᱟᱨ ᱵᱚᱞ ᱮᱱᱮᱡ ᱵᱚᱱᱫᱚ ᱞᱮᱠᱷᱟᱡ ᱫᱚ ᱦᱟᱺᱰᱤ ᱫᱚ ᱵᱟᱝ ᱵᱚᱱᱫᱚᱜᱼᱟ᱾ ᱟᱨ ᱥᱮ ᱦᱚᱲᱟᱜ ᱨᱮᱯ ᱥᱮ ᱢᱟᱨᱰᱟᱨ ᱫᱚ ᱵᱟᱝ ᱪᱟᱵᱟᱜᱼᱟ᱾ ᱢᱤᱫᱴᱮᱡ ᱜᱮ ᱟᱵᱚ ᱴᱷᱮᱱ ᱩᱯᱟᱹᱭ ᱢᱮᱱᱟᱜᱼᱟ ᱡᱮ ᱯᱩᱨᱟᱹ ᱡᱷᱟᱲᱠᱷᱚᱸᱰ ᱨᱮ ᱦᱟᱺᱰᱤ ᱵᱚᱱᱫ ᱫᱚᱨᱠᱟᱨ᱾ ᱡᱷᱟᱲᱠᱷᱚᱸᱰ ᱥᱚᱨᱠᱟᱨ ᱦᱟᱺᱰᱤ ᱢᱟ ᱵᱚᱱᱫ ᱛᱟᱵᱚᱱ ᱢᱟ᱾ ᱡᱚᱛᱚ ᱟᱵᱚ ᱪᱮᱫ ᱦᱚᱸ ᱵᱚᱱ ᱧᱟᱢ, ᱟᱵᱚ ᱦᱚᱲ ᱫᱚᱵᱚᱱ ᱪᱤᱠᱟᱹᱜᱼᱟ? ᱟᱵᱚ ᱡᱟᱦᱟᱸ ᱠᱟᱱ ᱯᱩᱡᱟᱹ ᱥᱮ ᱟᱵᱚ ᱫᱚ ᱯᱩᱡᱟᱹ ᱞᱟᱹᱜᱤᱫ ᱵᱚᱱ ᱧᱟᱢ ᱫᱟᱲᱮᱭᱟᱜᱼᱟ ᱨᱟᱹᱱᱩ᱾ ᱪᱮᱫᱟᱜ ᱥᱮ ᱟᱵᱚ ᱫᱚ ᱠᱟᱱᱟ ᱵᱚᱱ ᱟᱹᱫᱤᱵᱟᱹᱥᱤ᱾ ᱟᱵᱚ ᱫᱚᱵᱚᱱ ᱵᱟᱲᱟᱭᱟᱵᱚᱱ, ᱨᱟᱱ ᱨᱮᱭᱟᱜ ᱵᱟᱲᱟᱭᱟᱵᱚᱱ᱾ ᱨᱟᱹᱱᱩ ᱠᱚ ᱵᱮᱱᱟᱣᱟ, ᱵᱩᱨᱩ ᱪᱟᱞᱟᱣ ᱠᱟᱛᱮ ᱨᱟᱱ ᱠᱚ ᱞᱟ ᱟᱹᱜᱩ ᱠᱟᱛᱮ ᱨᱟᱹᱱᱩ ᱵᱮᱱᱟᱣ ᱠᱟᱛᱮ ᱟᱵᱚ ᱦᱟᱺᱰᱤ ᱵᱚᱱ ᱫᱚᱦᱚᱭᱟ᱾ ᱟᱨ ᱵᱚᱱ ᱵᱚᱸᱜᱟ ᱵᱩᱨᱩ ᱵᱚᱱ ᱢᱟᱱᱚᱛ ᱠᱚᱣᱟ᱾ ᱩᱱᱟᱹᱜ ᱦᱟᱺᱰᱤ ᱦᱚᱲ ᱠᱚ ᱦᱟᱺᱰᱤ ᱜᱮᱭᱟ, ᱢᱮᱱᱠᱷᱟᱱ ᱩᱱᱟᱹᱜ ᱫᱚ ᱦᱚᱲ ᱫᱚ ᱦᱟᱺᱰᱤ ᱫᱚ ᱵᱟᱠᱚ ᱧᱩ ᱫᱟᱲᱮᱭᱟᱜᱼᱟ ᱡᱮ ᱱᱤᱛᱚᱜ ᱞᱮᱠᱟ ᱡᱟᱦᱟᱸ ᱦᱚᱭᱛᱳ ᱢᱟᱱᱮ ᱦᱟᱛᱟᱣ ᱛᱮ ᱧᱟᱢᱚᱜ ᱠᱟᱱᱟ ᱨᱟᱹᱱᱩ, ᱩᱱᱟᱹᱜ ᱫᱚ ᱦᱟᱸᱜ ᱵᱟᱠᱚ ᱧᱩᱭᱟ᱾ ᱡᱟᱦᱟᱸ ᱛᱤᱱᱟᱹᱜ ᱤᱧ ᱢᱮᱱ ᱠᱮᱫ ᱵᱩᱜᱤ ᱵᱟᱹᱲᱤᱡ ᱯᱮ ᱤᱠᱟᱹ ᱠᱤᱧᱟ᱾ ᱡᱚᱛᱚ ᱠᱚ ᱡᱚᱦᱟᱨ᱾